ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱜ ᱵᱟᱡᱟᱜ ᱠᱟᱱᱟ 8ᱴᱟ 50᱾ ᱛᱚ ᱟᱞᱮ ᱞᱮ ᱪᱟᱞᱟᱜ ᱠᱟᱱᱟ ᱠᱟᱹᱴᱤᱡ ᱰᱟᱠᱛᱟᱨ ᱴᱷᱮᱱ, ᱢᱟᱱᱮ ᱤᱧᱟᱹᱜ ᱜᱮ ᱟᱨᱠᱤ᱾ ᱛᱚ ᱴᱷᱤᱠ ᱜᱮᱭᱟ, ᱪᱮᱫ ᱞᱟᱹᱜᱤᱫ ᱤᱧ ᱪᱟᱞᱟᱜ ᱠᱟᱱᱟ ᱦᱟᱸᱜ ᱞᱟᱹᱭ ᱟᱯᱮᱭᱟᱹᱧ ᱯᱚᱨᱮᱛᱮ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ ᱥᱮᱛᱟᱜ ᱥᱮᱛᱟᱜ ᱜᱮ᱾ ᱛᱚ ᱦᱮᱡ ᱠᱟᱛᱮ ᱦᱟᱸᱜ ᱫᱟᱠᱟ ᱩᱛᱩ ᱤᱥᱤᱱ ᱦᱩᱭᱩᱜᱼᱟ᱾ ᱛᱮᱦᱮᱧ ᱫᱚ ᱠᱟᱱᱟ ᱥᱟᱱᱰᱮ, ᱛᱚ ᱪᱷᱩᱴᱤ ᱫᱤᱱ, ᱛᱚ ᱚᱱᱟ ᱠᱷᱟᱹᱛᱤᱨ ᱢᱚᱱᱮ ᱠᱤᱫᱤᱧ ᱠᱟᱹᱴᱤᱡ ᱤᱧ ᱫᱮᱠᱷᱟᱣ ᱦᱮᱡ ᱞᱮᱱ ᱜᱮ ᱰᱟᱠᱛᱟᱨ ᱴᱷᱮᱱ᱾ ᱛᱚ ᱪᱤᱠᱟᱹᱜ ᱠᱟᱹᱱᱟᱹᱧ ᱦᱟᱸᱜ ᱤᱧ ᱞᱟᱹᱭ ᱟᱯᱮᱭᱟ, ᱡᱚᱛᱚ ᱜᱤᱧ ᱥᱮᱭᱟᱨ ᱟᱯᱮᱭᱟ᱾ ᱛᱚ ᱴᱷᱤᱠ ᱜᱮᱭᱟ, ᱛᱚ ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱡᱷᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱩᱱᱤ ᱵᱟᱹᱵᱩ ᱦᱚᱸ ᱨᱮᱰᱤ ᱠᱟᱱᱟᱭ, ᱟᱨ ᱤᱧ ᱫᱚ ᱥᱳᱭᱮᱴᱟᱨ ᱫᱚ ᱵᱟᱹᱧ ᱦᱚᱨᱚᱜ ᱤᱫᱤᱭᱟ, ᱛᱚ ᱱᱩᱭ ᱫᱚᱧ ᱦᱚᱨᱚᱜ ᱠᱟᱣᱫᱮᱭᱟ᱾ ᱟᱨ ᱱᱤᱛᱚᱜ ᱢᱟ ᱦᱟᱸᱜ ᱚᱱᱠᱟ ᱨᱮᱭᱟᱲ ᱫᱚ ᱵᱟᱝ ᱵᱩᱡᱷᱟᱹᱜ ᱠᱟᱱᱟ, ᱜᱤᱫᱽᱨᱟᱹ ᱫᱚ ᱡᱩᱫᱤ ᱴᱷᱟᱱᱰᱟ ᱞᱟᱜᱟᱣᱟᱭᱟ᱾ ᱟᱞᱚᱢ ᱞᱮᱵᱮᱫᱟ, ᱪᱮᱫᱟᱜ ᱮᱢ ᱞᱮᱵᱮᱫᱟ? ᱚᱱᱟ ᱵᱤᱞᱟᱹᱛᱤ ᱠᱚᱦᱚᱸ ᱱᱚᱜᱼᱚᱭ ᱡᱚᱜ ᱠᱟᱱᱟ᱾ ᱞᱟᱹᱭᱫᱟ ᱱᱚᱣᱟ ᱠᱚᱧ ᱞᱮᱵᱮᱫᱟ, ᱱᱚᱜᱼᱚᱭ ᱱᱚᱰᱮ ᱢᱮᱱᱟᱜᱼᱟ ᱵᱤᱞᱟᱹᱛᱤ ᱠᱚ᱾ ᱴᱷᱤᱠ ᱜᱮᱭᱟ, ᱪᱚᱞᱚ ᱪᱟᱞᱟᱣ ᱦᱩᱭ ᱦᱮᱡ ᱞᱮᱱ ᱜᱮ ᱞᱚᱜᱚᱱ ᱞᱚᱜᱚᱱ, ᱟᱨᱚ ᱠᱟᱹᱢᱤ ᱠᱚ ᱢᱮᱱᱟᱜᱼᱟ ᱦᱟᱸᱜ᱾ ᱱᱚᱜᱼᱚᱭ ᱡᱤᱞ ᱠᱚᱞᱮ ᱠᱤᱨᱤᱧ ᱛᱟᱨᱟᱭᱮᱫᱟ, ᱡᱤᱞ ᱞᱮ ᱦᱟᱛᱟᱣ ᱛᱟᱨᱟᱭᱮᱫᱟ᱾ ᱛᱮᱦᱮᱧ ᱫᱚ ᱥᱟᱱᱰᱮ ᱠᱟᱱᱟ, ᱡᱤᱞ ᱩᱛᱩ ᱦᱩᱭᱩᱜᱼᱟ, ᱵᱟᱡᱟᱨ ᱛᱟᱨᱟ ᱦᱩᱭᱩᱜ ᱠᱟᱱᱟ᱾ ᱱᱤᱛᱚᱜ 10ᱴᱟ ᱵᱟᱡᱟᱜ ᱠᱟᱱᱟ, ᱡᱤᱞ ᱠᱚᱞᱮ ᱟᱹᱜᱩ ᱛᱟᱨᱟ ᱠᱟᱜᱼᱟ᱾ ᱛᱮᱦᱮᱧ ᱫᱚ ᱥᱟᱱᱰᱮ ᱠᱟᱱᱟ, ᱯᱩᱨᱟᱹ ᱵᱷᱟᱜᱮ ᱧᱚᱜ ᱠᱟᱹᱴᱤᱡ ᱡᱚᱢ ᱦᱩᱭᱩᱜᱼᱟ᱾ ᱛᱚ ᱡᱤᱞ ᱠᱚ ᱦᱟᱛᱟᱣ ᱦᱩᱭᱱᱟ, ᱥᱚᱵᱽᱡᱤ ᱠᱚᱦᱚᱸ ᱠᱟᱹᱴᱤᱡ ᱟᱹᱜᱩ ᱦᱩᱭᱱᱟ᱾ ᱛᱚ ᱴᱷᱤᱠ ᱜᱮᱭᱟ, ᱱᱤᱛᱚᱜ ᱫᱚ ᱞᱚᱜᱚᱱ ᱞᱚᱜᱚᱱ ᱤᱥᱤᱱ ᱦᱩᱭ ᱞᱮᱱ ᱜᱮ, 10ᱴᱟ ᱵᱟᱡᱟᱣ ᱟᱠᱟᱱᱟ᱾ ᱛᱚ ᱯᱚᱨᱮ ᱛᱮ ᱦᱟᱸᱜ ᱤᱧ ᱢᱮᱛᱟ ᱯᱮᱭᱟ ᱤᱧᱟᱹᱜ ᱪᱮᱫ ᱯᱨᱚᱵᱞᱮᱢ ᱦᱩᱭ ᱠᱟᱱᱟ, ᱡᱷᱚᱛᱚ ᱜᱤᱧ ᱥᱮᱭᱟᱨᱟ ᱟᱯᱮ ᱴᱷᱮᱱ᱾ ᱵᱟᱝ ᱥᱮᱭᱟᱨ ᱞᱮᱠᱷᱟᱱ ᱦᱚᱸ ᱵᱟᱝ ᱜᱟᱱᱚᱜᱼᱟ, ᱟᱯᱮ ᱜᱮ ᱤᱧ ᱨᱮᱱ ᱯᱷᱮᱢᱮᱞᱤ ᱠᱟᱱᱟ ᱯᱮ᱾ ᱛᱚ ᱡᱷᱚᱛᱚ ᱠᱤᱪᱷᱩ ᱜᱮ ᱡᱚᱠᱷᱚᱱᱤᱧ ᱥᱮᱭᱟᱨᱟ, ᱱᱤᱭᱟᱹ ᱴᱩᱠᱩᱧ ᱥᱮᱭᱟᱨᱟ, ᱤᱧᱟᱹᱜ ᱨᱩᱣᱟᱹ ᱦᱟᱹᱥᱩ, ᱵᱷᱟᱜᱮ ᱵᱟᱹᱲᱤᱡ ᱡᱷᱚᱛᱚ ᱠᱤᱪᱷᱩ ᱜᱤᱧ ᱥᱮᱭᱟᱨᱟ᱾ ᱛᱚ ᱱᱤᱛᱚᱜ ᱫᱚ ᱞᱚᱜᱚᱱ ᱞᱚᱜᱚᱱ ᱤᱥᱤᱱ ᱦᱩᱭ ᱞᱮᱱ ᱜᱮ, ᱴᱷᱤᱠ ᱜᱮᱭᱟ, ᱛᱚᱵᱮ ᱤᱥᱤᱱ ᱞᱮᱜᱮ ᱵᱚᱱ, ᱛᱟᱨᱯᱚᱨᱮ ᱦᱟᱸᱜ ᱜᱟᱛᱮ ᱠᱚ, ᱱᱚᱜᱼᱚᱭ ᱩᱛᱩ ᱪᱟᱞᱟᱜ ᱠᱟᱱᱟ, ᱛᱚ ᱢᱚᱥᱞᱟ ᱯᱟᱠᱟᱣ ᱪᱟᱞᱟᱜ ᱠᱟᱱᱟ᱾ ᱱᱚᱜᱼᱚᱭ ᱱᱚᱣᱟ ᱫᱷᱟᱨᱮ ᱨᱮ ᱪᱤᱠᱮᱱ᱾ ᱛᱚ ᱛᱮᱦᱮᱧ ᱫᱚ ᱥᱟᱱᱰᱮ ᱠᱟᱱᱟ, ᱵᱷᱟᱜᱮ ᱴᱷᱤᱠ ᱡᱚᱢ ᱧᱩ ᱦᱩᱭᱩᱜᱼᱟ᱾ ᱟᱨ ᱴᱷᱤᱠ ᱜᱮᱭᱟ, ᱞᱚᱜᱚᱱ ᱞᱚᱜᱚᱱ ᱵᱚᱱ ᱩᱛᱩ ᱞᱮᱜᱮ᱾ ᱟᱹᱨᱩᱵ ᱥᱟᱯᱷᱟ ᱠᱟᱛᱮᱧ ᱫᱚᱦᱚ ᱠᱟᱫᱟ᱾ ᱢᱚᱥᱞᱟ ᱥᱟᱞᱟᱜ ᱡᱤᱞ ᱵᱷᱟᱜᱮ ᱞᱮᱠᱟᱧ ᱜᱷᱟᱱᱴᱟ ᱠᱟᱫᱟ᱾ ᱢᱚᱥᱞᱟ ᱡᱤᱞ ᱵᱷᱟᱜᱮ ᱞᱮᱠᱟ ᱜᱷᱟᱱᱴᱟ ᱢᱤᱞᱟᱹᱣ ᱠᱟᱜ ᱤᱧ᱾ ᱱᱚᱜᱼᱚᱭ ᱢᱤᱫ ᱜᱷᱩᱲᱤ ᱛᱮᱱ ᱠᱟᱜ ᱦᱩᱭᱩᱜᱼᱟ, ᱡᱟᱛᱮ ᱟᱨᱚ ᱵᱷᱟᱜᱮ ᱞᱮᱠᱟ ᱡᱤᱞ ᱨᱮ ᱢᱚᱥᱞᱟ ᱠᱚ ᱵᱚᱞᱚᱱ ᱢᱟ᱾ ᱢᱤᱫ ᱜᱷᱩᱲᱤᱧ ᱛᱮᱱ ᱠᱟᱜ ᱜᱮ᱾ ᱜᱟᱛᱮ ᱠᱚ, ᱱᱚᱜᱼᱚᱭ ᱧᱮᱞ ᱛᱟᱵᱚᱱ ᱯᱮ, ᱯᱩᱨᱟᱹᱯᱩᱨᱤ ᱤᱥᱤᱱ ᱱᱟ᱾ ᱧᱮᱞ ᱯᱮ, ᱛᱤᱱᱟᱹᱜ ᱪᱮᱦᱨᱟ ᱠᱟᱞᱟᱨ ᱦᱤᱡᱩᱜ ᱠᱟᱱᱟ, ᱫᱟᱨᱩᱱ ᱧᱮᱞᱚᱜ ᱠᱟᱱᱟ, ᱫᱟᱨᱩᱱ᱾ ᱤᱧ ᱢᱟ ᱯᱩᱨᱟᱹ ᱡᱚᱢ ᱥᱟᱱᱟᱧ ᱠᱟᱱᱟ ᱱᱤᱛᱚᱜ ᱠᱷᱚᱱᱟᱜ ᱜᱮ, ᱟᱨ ᱛᱩᱯᱩ ᱟᱹᱣᱨᱤᱧ ᱛᱩᱯᱩᱱᱟ᱾ ᱛᱚ ᱟᱹᱰᱤ ᱪᱮᱦᱨᱟ᱾ ᱴᱷᱤᱠ ᱜᱮᱭᱟ᱾ ᱟᱨ ᱱᱚᱜᱼᱚᱭ ᱱᱚᱛᱮ ᱫᱚ ᱵᱮᱸᱜᱟᱲ ᱵᱷᱟᱹᱡᱤ ᱪᱟᱞᱟᱜ ᱠᱟᱱ ᱛᱤᱧᱟ᱾ ᱱᱤᱭᱟᱹ ᱜᱮ, ᱟᱫᱚ ᱪᱮᱫ ᱵᱟᱝ ᱠᱚᱨᱟᱣ ᱦᱩᱭᱩᱜᱼᱟ᱾ ᱴᱷᱤᱠ ᱜᱮᱭᱟ, ᱵᱮᱸᱜᱟᱲ ᱵᱷᱟᱹᱡᱤ ᱦᱩᱭ ᱞᱮᱱ ᱜᱮ᱾ ᱵᱟᱹᱵᱩ ᱞᱟᱹᱜᱤᱫ ᱫᱟᱜ ᱤᱧ ᱞᱚᱞᱚᱭᱮᱫᱟ, ᱩᱱᱤ ᱠᱟᱹᱴᱤᱡ, ᱢᱟᱱᱮ, ᱦᱟᱞᱠᱟ ᱦᱟᱞᱠᱟ ᱠᱟᱹᱴᱤᱡ ᱞᱚᱞᱚ ᱫᱟᱜ, ᱯᱩᱨᱟᱹᱯᱩᱨᱤ ᱨᱮᱭᱟᱲ ᱫᱟᱜ ᱫᱚ ᱵᱟᱹᱧ ᱛᱩᱯᱩᱭᱮᱭᱟ, ᱛᱚ ᱵᱟᱠᱷᱟᱱ ᱴᱷᱟᱱᱰᱟ ᱠᱚ ᱞᱟᱜᱟᱣ ᱮᱭᱟ᱾ ᱛᱚ ᱫᱟᱜ ᱤᱧ ᱰᱷᱤᱯᱟᱹᱣ ᱠᱟᱜ ᱛᱟᱢᱟ ᱵᱮᱴᱟ, ᱦᱮᱸ᱾ ᱛᱚ ᱮᱱᱟᱧ ᱢᱮᱛᱟ ᱯᱮ ᱠᱟᱱ ᱛᱟᱦᱮᱸᱫ, ᱟᱫᱚ ᱪᱮᱫ ᱞᱟᱹᱜᱤᱫ ᱰᱟᱠᱛᱟᱨ ᱴᱷᱮᱱᱤᱧ ᱪᱟᱞᱟᱣ ᱞᱮᱱᱟ᱾ ᱛᱚ ᱤᱧᱟᱹᱜ ᱢᱤᱫᱴᱮᱱ ᱟᱹᱰᱤ ᱫᱤᱱ ᱠᱷᱚᱱᱟᱜ ᱥᱚᱢᱚᱥᱥᱟ ᱦᱩᱭᱩᱜ ᱠᱟᱱ ᱛᱤᱧᱟᱹ᱾ ᱛᱚ ᱢᱟᱱᱮ ᱤᱧᱟᱹᱜ ᱦᱚᱴᱚᱜ ᱨᱮ ᱢᱟᱱᱮ ᱪᱮᱫ ᱡᱮ ᱦᱩᱭ ᱠᱟᱱ ᱛᱤᱧᱟᱹ, ᱢᱟᱱᱮ ᱵᱩᱡᱽ ᱜᱮ ᱵᱟᱹᱧ ᱫᱟᱲᱮᱭᱟᱜ ᱠᱟᱱᱟ᱾ ᱦᱟᱹᱥᱩ ᱦᱚᱸ ᱵᱟᱝ ᱪᱮᱫ ᱵᱟᱝ, ᱡᱚᱠᱷᱚᱱᱤᱧ ᱡᱚᱢᱟ ᱛᱚ ᱱᱟᱹᱰᱨᱤ ᱯᱩᱨᱟᱹ ᱦᱟᱫᱽᱨᱟᱣ ᱪᱟᱞᱟᱜ ᱠᱟᱱ ᱛᱤᱧ ᱞᱮᱠᱟᱧ ᱵᱩᱡᱷᱟᱹᱣᱟ, ᱚᱱᱟᱜᱮ ᱟᱨᱠᱤ᱾ ᱛᱚ ᱵᱟᱨ ᱫᱷᱟᱣ ᱨᱟᱱᱤᱧ ᱟᱹᱜᱩ ᱠᱟᱱᱟ, ᱵᱟᱝ ᱪᱟᱵᱟ ᱟᱠᱟᱱ ᱛᱤᱧᱟᱹ᱾ ᱱᱤᱭᱟᱹ ᱫᱷᱟᱣ ᱤᱧ ᱟᱹᱜᱩ ᱠᱟᱱᱟ, ᱛᱚ ᱩᱱᱤ ᱢᱮᱱ ᱠᱟᱫᱤᱧᱟ ᱡᱩᱫᱤ ᱵᱟᱝ ᱪᱟᱵᱟᱜ ᱛᱟᱢᱟ ᱛᱟᱦᱚᱞᱮ ᱯᱷᱳᱴᱳ᱾ ᱚᱱᱟ ᱞᱟᱹᱜᱤᱫ ᱜᱤᱧ ᱪᱟᱞᱟᱣ ᱞᱮᱱ ᱛᱟᱦᱮᱸᱜᱼᱟ᱾ ᱚᱱᱟ ᱞᱟᱹᱜᱤᱫ ᱜᱮ ᱪᱟᱞᱟᱣ ᱦᱩᱭ ᱞᱮᱱ ᱛᱟᱦᱮᱸᱜᱼᱟ᱾ ᱴᱷᱤᱠ ᱜᱮᱭᱟ, ᱡᱚᱢ ᱤᱫᱤ ᱞᱮᱜᱤᱧ ᱨᱟᱱ ᱠᱚ, ᱛᱟᱨᱯᱚᱨᱮ ᱡᱩᱫᱤ ᱵᱟᱝ ᱪᱟᱵᱟᱜ ᱠᱷᱟᱱ ᱯᱷᱳᱴᱳ ᱦᱩᱭᱩᱜᱼᱟ᱾ ᱛᱚ ᱫᱮᱠᱷᱟ ᱡᱟᱠ, ᱪᱟᱵᱟ ᱞᱟᱹᱭ ᱫᱟᱭ ᱛᱚ ᱪᱟᱵᱟᱜᱼᱟ ᱱᱤᱭᱟᱹ ᱛᱮᱜᱮ᱾ ᱛᱚ ᱱᱚᱜᱼᱚᱭ ᱫᱩᱲᱩᱵ ᱦᱩᱭ ᱠᱟᱱᱟ ᱟᱨ ᱡᱚᱢ ᱠᱟᱛᱮ ᱠᱟᱹᱴᱤᱡ ᱨᱮᱥᱴ ᱦᱩᱭᱱᱟ᱾ ᱟᱨ ᱤᱧ ᱥᱮ ᱚᱱᱟ ᱨᱟᱱ ᱡᱚᱢ ᱯᱚᱨᱮ ᱪᱮᱫ ᱞᱮᱠᱟ ᱪᱚᱧ ᱵᱩᱡᱷᱟᱹᱣ ᱮᱫᱟ, ᱵᱚᱦᱚᱜ ᱠᱚ ᱜᱩᱨ ᱜᱩᱨᱟᱹᱜ ᱠᱟᱱ ᱛᱤᱧᱟᱹ, ᱢᱚᱱᱮ ᱦᱚᱭ ᱥᱟᱭᱤᱰ ᱤᱯᱷᱮᱠᱴ ᱛᱟᱦᱮᱱ ᱜᱮᱭᱟ ᱛᱚ᱾ ᱟᱨᱦᱚᱸ ᱢᱮᱫ ᱠᱚ ᱪᱮᱠᱟ ᱧᱮᱞᱚᱜ ᱠᱟᱱ ᱛᱤᱧᱟᱹ, ᱧᱮᱞ ᱯᱮ, ᱨᱩᱣᱟᱹ ᱮᱦᱚᱵ ᱡᱮᱢᱚᱱ ᱨᱩᱣᱟᱹ ᱨᱩᱣᱟᱹ ᱜᱤᱧ ᱵᱩᱡᱷᱟᱹᱣ ᱮᱫᱟ᱾ ᱮᱱᱟᱱ ᱫᱚ ᱨᱩᱣᱟᱹ ᱵᱟᱹᱧ ᱵᱩᱡᱷᱟᱹᱣ ᱮᱫᱟ, ᱠᱤᱱᱛᱩ ᱫᱟᱠᱟ ᱡᱚᱢ ᱯᱚᱨᱮ ᱠᱷᱚᱱᱟᱜ ᱠᱟᱹᱴᱤᱡ ᱚᱱᱠᱟ ᱜᱤᱧ ᱵᱩᱡᱷᱟᱹᱣ ᱮᱫᱟ᱾ ᱚ, ᱱᱩᱠᱩ ᱢᱟᱹᱭ ᱛᱟᱠᱚ ᱠᱚ ᱦᱮᱡ ᱟᱠᱟᱱᱟ, ᱪᱟ ᱠᱚ ᱧᱩᱭᱫᱟ᱾ ᱱᱩᱭ ᱫᱚ ᱡᱚᱦᱟᱨᱮ ᱪᱟᱯᱚᱭᱮᱱ ᱫᱚ, ᱪᱮᱫ ᱵᱮᱯᱟᱨ? ᱧᱩᱭ ᱢᱮ᱾ ᱞᱚᱞᱚ ᱠᱟᱱᱟ᱾ ᱱᱩᱭ ᱵᱩᱱᱩ ᱛᱟᱞᱮ᱾ ᱮ ᱵᱩᱱᱩ, ᱪᱟ ᱧᱩᱭᱫᱟᱢ? ᱱᱩᱠᱩ ᱪᱟᱞᱟᱜ ᱠᱟᱱᱟ ᱠᱚ, ᱵᱩᱱᱩ ᱰᱟᱠᱛᱟᱨ ᱴᱷᱮᱱ ᱠᱚ ᱫᱮᱠᱷᱟᱣᱮᱭᱟ᱾ ᱦᱚᱨᱚᱵᱚᱨᱚ ᱜᱮ, ᱦᱟᱹᱱᱤ ᱞᱟᱦᱟ ᱠᱟᱱᱟᱭ ᱵᱩᱱᱩ ᱫᱚ᱾ ᱪᱟᱞᱟᱜ ᱠᱟᱱᱟ ᱩᱱᱤ ᱵᱟᱡᱟᱨ᱾ ᱫᱩ ᱪᱟᱞᱟᱜ ᱯᱮ ᱵᱩᱱᱩ, ᱫᱩ ᱰᱟᱠᱛᱟᱨ ᱴᱷᱮᱱ ᱠᱚ ᱫᱮᱠᱷᱟᱣ ᱢᱮᱭᱟ ᱦᱟᱸᱜ, ᱫᱩ᱾ ᱟᱞᱚ ᱥᱮ ᱪᱟᱯᱟᱭᱟ ᱯᱮ᱾ ᱟᱞᱚ ᱯᱮ ᱥᱮ ᱦᱚᱵᱚᱨᱮᱭᱟ᱾ ᱮ ᱵᱮᱴᱟ, ᱟᱢ ᱫᱚ ᱦᱟᱛᱟᱣ ᱠᱟᱜᱼᱟ ᱥᱚᱵ ᱥᱚᱢᱚᱭ ᱜᱮ᱾ ᱵᱟᱭ ᱵᱟᱭ᱾ ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱚ ᱱᱚᱜᱼᱚᱭ ᱛᱮᱦᱮᱧ ᱟᱨᱚ ᱟᱯᱮ ᱠᱚ ᱥᱟᱢᱟᱝ ᱛᱮ, ᱛᱚ ᱪᱮᱫ ᱤᱧ ᱢᱮᱛᱟ ᱯᱮᱭᱟ, ᱦᱚᱞᱟᱱᱟᱜ, ᱢᱟᱱᱮ ᱦᱚᱞᱟ ᱮᱛᱚ ᱠᱷᱟᱨᱟᱯ ᱤᱧ ᱵᱩᱡᱷᱟᱹᱣᱮᱫ ᱛᱟᱦᱮᱸᱜᱼᱟ, ᱚᱱᱟ ᱠᱷᱟᱹᱛᱤᱨ ᱦᱚᱞᱟᱱᱟᱜ ᱵᱷᱤᱰᱤᱭᱳ ᱵᱟᱹᱧ ᱠᱚᱱᱴᱤᱱᱤᱭᱩ ᱫᱟᱲᱮᱭᱟᱫᱟ, ᱠᱷᱩᱵ ᱜᱮ ᱠᱷᱟᱨᱟᱯ᱾ ᱩᱛᱩᱧ ᱪᱚᱸᱫᱟ ᱟᱠᱟᱫᱟ᱾ ᱱᱚᱜᱼᱚᱭ ᱱᱚᱰᱮ ᱫᱚ ᱢᱮᱱᱟᱜᱼᱟ ᱫᱟᱹᱞ ᱟᱨ ᱦᱚᱛᱚᱫ ᱤᱥᱤᱱ ᱦᱩᱭ ᱠᱟᱱᱟ᱾ ᱱᱚᱣᱟ ᱫᱚ ᱫᱟᱹᱞ ᱟᱨ ᱦᱚᱛᱚᱫ ᱫᱚ᱾ ᱟᱨ ᱱᱚᱣᱟ ᱫᱷᱟᱨᱮ ᱫᱚ ᱱᱚᱜᱼᱚᱭ ᱯᱟᱞᱚᱝ ᱥᱟᱠ, ᱟᱹᱞᱩ, ᱵᱮᱸᱜᱟᱲ, ᱵᱤᱞᱟᱹᱛᱤ, ᱱᱚᱣᱟ ᱱᱚᱜᱼᱚᱭ ᱜᱷᱚᱱᱴᱚᱧ ᱠᱚᱨᱟᱣᱮᱫᱼᱟ᱾ ᱴᱟᱭᱤᱢ ᱦᱩᱭᱱᱟ, ᱛᱚ ᱱᱩᱭ ᱩᱰᱩᱠ ᱠᱟᱱᱟᱭ᱾ ᱟᱨ ᱤᱧ ᱦᱚᱸ ᱢᱤᱫ ᱜᱷᱩᱲᱤ ᱯᱚᱨᱮᱧ ᱪᱟᱞᱟᱜᱼᱟ ᱵᱟᱹᱵᱩ ᱟᱹᱜᱩ᱾ ᱢᱮᱫᱦᱟ ᱠᱚ ᱧᱮᱞ ᱛᱤᱧ ᱯᱮ, ᱪᱮᱫᱠᱟ ᱜᱚᱥᱚ ᱜᱚᱥᱚ ᱧᱮᱞᱚᱜ ᱠᱟᱱ ᱛᱤᱧᱟ᱾ ᱤᱧᱟᱹᱜ ᱦᱚᱲᱢᱚ ᱥᱮ ᱯᱩᱨᱟᱹ ᱵᱟᱝ ᱴᱷᱤᱠ ᱜᱤᱧ ᱵᱩᱡᱷᱟᱹᱣᱮᱫ ᱛᱤᱧᱟ᱾ ᱥᱩᱱᱩᱢ ᱵᱷᱚᱨᱟ ᱛᱚᱨᱟᱧ᱾ ᱤᱧ ᱦᱚᱸ ᱢᱤᱫ ᱜᱷᱩᱲᱤ ᱯᱚᱨᱮ ᱵᱟᱹᱵᱩ ᱟᱹᱜᱩᱧ ᱪᱟᱞᱟᱜᱼᱟ᱾ ᱟᱫᱚ ᱱᱚᱣᱟ ᱠᱚᱧ ᱜᱩᱪᱷᱟᱹ ᱜᱩᱪᱷᱤ ᱦᱚᱪᱚ ᱞᱤᱛᱤᱧ ᱜᱮ, ᱫᱟᱠᱟ ᱠᱚ ᱛᱷᱟᱹᱨᱤ ᱵᱟᱹᱴᱤ ᱠᱚ ᱠᱟᱹᱴᱤᱡ ᱤᱧ ᱥᱟᱢᱴᱟᱣ ᱦᱚᱴᱚ ᱠᱟᱜ ᱜᱮ᱾ ᱱᱤᱝᱠᱟᱹ ᱛᱮᱜᱮ ᱠᱟᱹᱢᱤ ᱦᱩᱭᱩᱜ ᱠᱟᱱ ᱛᱤᱧᱟ᱾ ᱢᱟᱱᱮ ᱤᱧ ᱨᱮᱜᱮ ᱯᱮ ᱵᱩᱡᱷᱟᱹᱣ ᱫᱟ, ᱢᱟᱱᱮ ᱠᱟᱹᱴᱤᱡ ᱦᱚᱸ ᱵᱟᱝ ᱴᱷᱤᱠ ᱜᱤᱧ ᱵᱩᱡᱷᱟᱹᱣᱟ ᱦᱚᱲᱢᱚ ᱠᱚ᱾ ᱛᱚ ᱛᱤᱥᱤᱧ ᱵᱷᱟᱜᱮᱜ ᱠᱟᱱᱟ ᱦᱟᱸᱜ᱾ ᱨᱟᱱ, ᱢᱟᱱᱮ ᱨᱟᱱ ᱡᱚᱢ ᱞᱮᱠᱷᱟᱱ ᱜᱮ ᱟᱨᱚ, ᱢᱟᱱᱮ ᱪᱮᱫ ᱤᱧ ᱞᱟᱹᱭᱟ, ᱟᱹᱰᱤ ᱥᱟᱺᱜᱤᱧ ᱵᱩᱡᱷᱟᱹᱣ ᱮᱫᱟ᱾ ᱴᱷᱤᱠ ᱜᱮᱭᱟ, ᱱᱚᱣᱟ ᱠᱚᱧ ᱜᱩᱪᱷᱟᱹᱣ ᱞᱤᱛᱤᱧ ᱜᱮ᱾